ᱚᱠᱚᱭ ᱫᱚ ᱡᱤᱣᱮᱫ ᱛᱮᱠᱚ ᱵᱚᱸᱜᱟ ᱦᱚᱪᱚᱜ ᱠᱟᱱᱟ᱾ ᱤᱧ ᱞᱟᱹᱭᱟ, ᱩᱱᱠᱩ ᱡᱟᱦᱟᱸᱭ ᱥᱚᱢᱚᱨᱛᱷᱚᱠ ᱠᱚ ᱵᱟᱠᱚ ᱵᱟᱰᱟᱭᱟ ᱡᱮ ᱥᱟᱱᱛᱟᱲ ᱥᱚᱢᱟᱡᱽ ᱡᱤᱵᱚᱱ ᱨᱮᱱᱟᱜ ᱫᱚᱨᱥᱚᱱ ᱥᱮ ᱯᱷᱤᱞᱳᱡᱚᱯᱷᱤ ᱫᱚ ᱱᱚᱣᱟ ᱠᱟᱱᱟ ᱡᱮ ᱢᱟᱹᱱᱢᱤ ᱜᱚᱡ ᱞᱮᱱᱟᱭ, ᱩᱱᱤ ᱫᱚ ᱵᱚᱸᱜᱟ ᱛᱟᱞᱟᱜᱼᱟᱭ᱾ ᱡᱤᱣᱮᱫ ᱛᱮᱫᱚ ᱠᱚ ᱦᱟᱛᱟᱣ ᱠᱚᱣᱟ, ᱱᱚᱣᱟ ᱢᱚᱱᱳᱵᱷᱟᱵ ᱛᱟᱦᱮᱱ ᱛᱟᱠᱚᱣᱟ᱾ ᱦᱚᱲᱤᱧ ᱮᱲᱮ ᱠᱚᱣᱟ, ᱦᱚᱸᱜᱼᱚ ᱱᱚᱝᱠᱟᱱ ᱫᱷᱚᱨᱚᱱᱟᱜ ᱩᱱᱠᱩᱣᱟᱜ ᱢᱤᱫᱴᱟᱝ ᱵᱟᱫᱽᱫᱷᱚᱵᱟᱫᱷᱚᱠᱚᱛᱟ ᱛᱟᱦᱮᱱᱟ, ᱟᱠᱚᱣᱟᱜ ᱵᱮᱠᱛᱤ ᱥᱟᱨᱛᱷᱚ ᱛᱮ ᱟᱢ ᱫᱚᱢ ᱛᱟᱦᱮᱱᱟ᱾ ᱥᱟᱱᱛᱟᱲ ᱡᱟᱹᱛᱤ ᱥᱚᱛᱛᱟ ᱨᱚᱠᱠᱷᱟ ᱞᱟᱹᱜᱤᱫ ᱛᱮᱦᱮᱧ ᱟᱱᱫᱳᱞᱚᱱ ᱨᱮ ᱟᱵᱚ ᱵᱚᱱ ᱦᱮᱡ ᱟᱠᱟᱱᱟ᱾ ᱱᱚᱜᱼᱚᱭ ᱡᱮ ᱟᱵᱚ ᱵᱚᱸᱜᱟ ᱛᱟᱞᱟ ᱠᱮᱥ ᱢᱮᱱᱟᱜ ᱛᱟᱵᱚᱱᱟ, ᱦᱚᱲ ᱫᱚ ᱵᱚᱱ ᱵᱚᱸᱜᱟ ᱛᱟᱞᱟ ᱞᱮᱠᱚ ᱠᱷᱟᱱ ᱜᱮ ᱩᱱᱤ ᱫᱚ ᱪᱟᱸᱫᱚ ᱵᱚᱸᱜᱟ ᱛᱟᱞᱟ ᱨᱮᱱᱟᱜ ᱠᱷᱟᱡ ᱮ ᱧᱟᱢ ᱮᱫᱟ ᱴᱷᱟᱶ᱾ ᱟᱫᱚ ᱵᱚᱸᱜᱟ ᱛᱟᱞᱟ ᱪᱮᱫ ᱠᱟᱱᱟ? ᱱᱚᱜᱼᱚᱭ ᱡᱮᱵᱚᱱ ᱵᱷᱟᱸᱰᱟᱱᱮᱫ ᱠᱚᱣᱟ, ᱵᱷᱟᱸᱰᱟᱱ ᱢᱟᱱᱮ ᱵᱚᱸᱜᱟ ᱛᱟᱞᱟ ᱨᱮᱱᱟᱜ ᱚᱱᱟ ᱢᱩᱪᱟᱹᱫ ᱠᱟᱹᱢᱤ ᱠᱟᱱᱟ᱾ ᱵᱷᱟᱸᱰᱟᱱ ᱦᱩᱭ ᱞᱮᱱᱠᱷᱟᱱ ᱩᱱᱤ ᱵᱚᱸᱜᱟ ᱵᱩᱨᱩ ᱛᱟᱞᱟ ᱨᱮ ᱟᱫᱚ ᱴᱷᱟᱶ ᱮ ᱧᱟᱢ ᱠᱮᱫᱟ᱾ ᱟᱫᱚ ᱩᱱᱠᱩ ᱫᱚ ᱵᱚᱸᱜᱟ ᱞᱮᱠᱟ ᱵᱚᱱ ᱞᱮᱠᱷᱟᱭᱮᱫ ᱠᱚᱣᱟ᱾ ᱟᱫᱚ ᱚᱱᱟᱛᱮ ᱤᱧ ᱫᱩᱧ ᱞᱟᱹᱭᱟ, ᱡᱟᱦᱟᱸᱭ ᱠᱚ, ᱚᱠᱚᱭ ᱫᱚ ᱡᱤᱣᱮᱫ ᱛᱮᱠᱚ ᱵᱚᱸᱜᱟ ᱦᱚᱪᱚᱜ ᱠᱟᱱᱟ, ᱩᱱᱠᱩ ᱫᱩᱧ ᱞᱟᱹᱭᱟ, ᱩᱱᱠᱩ ᱡᱟᱦᱟᱸᱭ ᱥᱚᱢᱚᱨᱛᱷᱚᱠ ᱠᱚ ᱵᱟᱠᱚ ᱵᱟᱰᱟᱭᱟ ᱡᱮ ᱥᱟᱱᱛᱟᱲ ᱥᱚᱢᱟᱡᱽ ᱡᱤᱵᱚᱱ ᱨᱮᱱᱟᱜ ᱫᱚᱨᱥᱚᱱ ᱥᱮ ᱯᱷᱤᱞᱳᱡᱚᱯᱷᱤ ᱫᱚ ᱱᱚᱣᱟ ᱠᱟᱱᱟ ᱡᱮ ᱢᱟᱹᱱᱢᱤ ᱜᱚᱡ ᱞᱮᱱᱟᱭ, ᱩᱱᱤ ᱫᱚ ᱵᱚᱸᱜᱟ ᱛᱟᱞᱟᱜᱼᱟᱭ, ᱡᱤᱣᱮᱫ ᱛᱮᱫᱚ ᱵᱟᱭ ᱵᱚᱸᱜᱟ ᱛᱟᱞᱟ ᱫᱟᱲᱮᱭᱟᱜᱼᱟ᱾ ᱠᱟᱨᱚᱱ ᱡᱤᱣᱮᱫ ᱢᱟᱹᱱᱢᱤᱭᱟᱜ ᱫᱚ ᱢᱚᱱᱮ ᱨᱮ ᱯᱟᱯ ᱛᱟᱦᱮᱱ ᱛᱟᱠᱚᱣᱟ, ᱦᱚᱲᱤᱧ ᱴᱷᱚᱠᱟᱣ ᱠᱚᱣᱟ, ᱱᱚᱣᱟ ᱢᱚᱱᱳᱵᱷᱟᱵ ᱛᱟᱦᱮᱱ ᱛᱟᱠᱚᱣᱟ, ᱦᱚᱲᱤᱧ ᱮᱲᱮ ᱠᱚᱣᱟ, ᱦᱚᱸᱜᱼᱚ ᱱᱚᱝᱠᱟᱱ ᱫᱷᱚᱨᱚᱱᱟᱜ ᱩᱱᱠᱩᱣᱟᱜ ᱢᱤᱫᱴᱟᱝ ᱵᱟᱫᱽᱫᱷᱚᱵᱟᱫᱷᱚᱠᱚᱛᱟ ᱛᱟᱦᱮᱱᱟ ᱟᱠᱚᱣᱟᱜ ᱵᱮᱠᱛᱤ ᱥᱟᱨᱛᱷᱚ ᱛᱮ᱾ ᱚᱱᱟᱛᱮ ᱡᱤᱣᱮᱫ ᱛᱮᱫᱚ ᱠᱚᱠᱷᱚᱱᱳ ᱵᱚᱸᱜᱟ ᱫᱚ ᱵᱟᱠᱚ ᱦᱩᱭ ᱫᱟᱲᱮᱭᱟᱜᱼᱟ᱾ ᱢᱮᱱᱠᱷᱟᱱ ᱟᱵᱚ ᱫᱚᱵᱚᱱ ᱠᱷᱚᱡᱽ ᱠᱟᱱᱟ, ᱥᱟᱱᱛᱟᱲ ᱫᱚ ᱥᱟᱹᱨᱤ ᱫᱷᱚᱨᱚᱢ ᱨᱮᱱ ᱠᱟᱱᱟ ᱵᱚᱱ, ᱟᱵᱚᱣᱟᱜ ᱱᱤᱡᱚᱥᱥᱚ ᱫᱷᱚᱨᱢᱚ ᱯᱚᱨᱤᱪᱚᱭ, ᱜᱩᱨᱩ ᱜᱚᱢᱠᱮ ᱡᱟᱦᱟᱸᱭ ᱞᱟᱹᱭ ᱞᱮᱫᱟᱭ, ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱚᱞᱮᱢ ᱟᱫ ᱞᱮᱨᱮ, ᱨᱚᱲᱮᱢ ᱟᱫ ᱞᱮᱨᱮ, ᱫᱷᱚᱨᱚᱢᱮᱢ ᱟᱫ ᱞᱮᱨᱮ, ᱟᱢ ᱦᱚᱸᱢ ᱟᱫᱚᱜ᱾ ᱛᱮᱦᱮᱧ ᱱᱚᱜᱼᱚ ᱱᱚᱣᱟ ᱡᱟᱭᱜᱟ ᱨᱮᱵᱚᱱ ᱧᱮᱞᱮᱫ ᱠᱚᱣᱟ, ᱯᱨᱚᱪᱩᱨ ᱟᱹᱫᱤᱵᱟᱹᱥᱤ ᱠᱚ ᱟᱫᱚᱜ ᱠᱟᱱ ᱛᱟᱵᱚᱱᱟ᱾ ᱠᱟᱨᱚᱱ ᱩᱱᱠᱩ ᱫᱚ ᱟᱠᱚᱣᱟᱜ ᱵᱷᱟᱥᱟ, ᱟᱠᱚᱣᱟᱜ ᱥᱚᱝᱥᱠᱨᱤᱛᱤ, ᱟᱠᱚᱣᱟᱜ ᱫᱷᱚᱨᱚᱢ ᱤᱫᱤ ᱠᱟᱛᱮ ᱴᱳᱴᱟᱞᱤ ᱩᱱᱠᱩ ᱫᱚ ᱤᱜᱱᱳᱨᱮᱱᱴ ᱢᱮᱱᱟᱜ ᱠᱚᱣᱟ, ᱢᱟᱱᱮ ᱵᱟᱝ ᱠᱚ ᱵᱟᱰᱟᱭᱟ᱾ ᱟᱫᱚ ᱛᱤᱱ ᱫᱤᱱ ᱱᱚᱝᱠᱟ ᱠᱟᱛᱮ ᱟᱢ ᱫᱚᱢ ᱛᱟᱦᱮᱱᱟ ᱡᱟᱹᱛ ᱯᱚᱨᱤᱪᱚᱭ ᱟᱛᱮ? ᱢᱚᱱᱮ ᱠᱟᱜ ᱢᱮ ᱥᱚᱝᱵᱤᱫᱷᱟᱱ ᱪᱟᱵᱟᱭᱮᱱᱟ, ᱛᱟᱦᱚᱞᱮ ᱟᱢᱟᱜ ᱩᱯᱨᱩᱢ ᱫᱚ ᱚᱠᱟᱭᱮᱱᱟ? ᱠᱷᱟᱹᱞᱤᱢ ᱟᱹᱫᱤᱵᱟᱹᱥᱤ ᱟᱹᱫᱤᱵᱟᱹᱥᱤᱜ ᱠᱟᱱᱟ, ᱛᱟᱦᱚᱞᱮ ᱟᱢᱟᱜ ᱩᱯᱨᱩᱢ ᱫᱚ ᱪᱟᱵᱟᱭᱮᱱᱟ᱾ ᱡᱮᱞᱮᱠᱟᱛᱮ ᱟᱥᱟᱢ ᱨᱮ ᱡᱟᱦᱟᱸᱭ ᱪᱟ ᱵᱟᱜᱟᱱ ᱨᱮᱠᱚ ᱠᱟᱹᱢᱤᱭᱮᱫ ᱛᱟᱵᱚᱱᱟ, ᱩᱱᱠᱩ ᱫᱚ ᱥᱟᱱᱛᱟᱲ, ᱢᱩᱱᱰᱟᱹ, ᱦᱳ, ᱠᱷᱟᱲᱭᱟ ᱡᱷᱚᱛᱚ ᱜᱮ ᱢᱮᱱᱟᱜ ᱠᱚᱣᱟ, ᱠᱤᱱᱛᱩ ᱩᱱᱠᱩ ᱡᱟᱛᱮ ᱨᱤᱡᱟᱨᱵᱷᱮᱥᱚᱱ ᱟᱞᱚ ᱠᱚ ᱧᱟᱢ ᱢᱟ, ᱩᱱᱠᱩᱣᱟᱜ ᱩᱱᱱᱚᱛᱤ ᱞᱟᱹᱜᱤᱫ ᱥᱚᱨᱠᱟᱨ ᱡᱟᱛᱮ ᱠᱷᱚᱨᱚᱪ ᱟᱞᱚᱭ ᱵᱟᱫᱽᱫᱷᱚᱜ ᱢᱟ, ᱚᱱᱟᱛᱮ ᱩᱱᱠᱩᱣᱟᱜ ᱡᱟᱹᱛ ᱯᱚᱨᱤᱪᱚᱭ ᱨᱟᱹᱯᱩᱫ ᱞᱟᱹᱜᱤᱫ ᱪᱮᱫ ᱠᱚ ᱪᱤᱠᱟᱹ ᱠᱮᱫᱟ? ᱴᱤ ᱴᱨᱟᱭᱤᱵᱽ ᱥᱚᱵᱫᱚ ᱠᱚ ᱵᱟᱹᱭᱥᱟᱹᱣ ᱠᱮᱫᱟ᱾ ᱡᱚᱠᱷᱚᱱ ᱜᱮᱠᱚ ᱴᱤ ᱴᱨᱟᱭᱤᱵᱽ ᱠᱮᱫ ᱠᱚᱣᱟ, ᱥᱟᱱᱛᱟᱲ ᱟᱠᱚᱣᱟᱜ ᱩᱯᱨᱩᱢ ᱠᱚ ᱟᱫ ᱠᱮᱫᱟ᱾ ᱚᱠᱚᱭ ᱫᱚ ᱢᱟᱱᱮ ᱥᱟᱱᱛᱟᱲ, ᱳᱨᱟᱸᱣ, ᱢᱩᱱᱰᱟ ᱱᱚᱝᱠᱟ ᱠᱚ ᱛᱟᱦᱮᱸ ᱠᱟᱱᱟ, ᱢᱮᱱᱠᱷᱟᱱ ᱴᱤ ᱴᱨᱟᱭᱤᱵᱽ ᱠᱟᱛᱮ ᱡᱷᱚᱛᱚ ᱠᱚ ᱪᱟᱵᱟ ᱠᱮᱫ ᱠᱚᱣᱟ᱾ ᱴᱷᱤᱠ ᱚᱱᱠᱟ ᱜᱮ ᱛᱮᱦᱮᱧ ᱡᱩᱫᱤ ᱢᱤᱫᱴᱟᱝ ᱫᱷᱚᱨᱚᱢ ᱜᱮᱵᱚᱱ ᱵᱟᱛᱟᱣᱟ, ᱢᱚᱱᱮ ᱠᱟᱜ ᱢᱮ ᱴᱨᱟᱭᱵᱮᱞ ᱨᱤᱞᱤᱡᱤᱭᱚᱱ ᱜᱮᱢ ᱦᱟᱛᱟᱣ ᱠᱮᱫᱟ ᱥᱮ ᱱᱚᱣᱟ ᱟᱹᱫᱤᱵᱟᱹᱥᱤ ᱫᱷᱚᱨᱚᱢ ᱦᱟᱛᱟᱣ ᱠᱮᱫᱟ, ᱱᱚᱣᱟ ᱫᱚ ᱦᱚᱸᱜᱼᱚ ᱱᱚᱝᱠᱟᱜ ᱠᱟᱱᱟ, ᱢᱟᱱᱮ ᱰᱷᱤᱝᱠᱤ ᱠᱟᱺᱰᱤ ᱨᱮ ᱡᱷᱚᱛᱚ ᱢᱤᱫ ᱴᱷᱮᱱ ᱮᱢ ᱥᱟᱢᱵᱟᱣ ᱠᱮᱫᱟ, ᱡᱷᱚᱛᱚ ᱨᱚᱠᱚᱢ ᱢᱚᱥᱞᱟ ᱟᱫᱚ ᱢᱤᱫ ᱥᱟᱶᱛᱮᱢ ᱦᱤᱲᱟᱹ ᱦᱩᱲᱩᱝ ᱜᱚᱫ ᱠᱟᱫᱟ, ᱛᱟᱦᱚᱞᱮ ᱩᱱᱠᱩᱣᱟᱜ ᱫᱚ ᱚᱥᱛᱤᱛᱛᱚ ᱫᱚ ᱵᱟᱝ ᱛᱟᱦᱮᱱᱟ᱾ ᱟᱫᱚ ᱦᱚᱸᱜᱼᱚ ᱱᱚᱣᱟ ᱜᱮ ᱟᱵᱚ ᱫᱚᱵᱚᱱ ᱩᱭᱦᱟᱹᱨ ᱵᱷᱟᱵᱽᱱᱟ ᱠᱟᱱᱟ, ᱥᱟᱱᱛᱟᱲ ᱡᱟᱹᱛᱤ ᱥᱚᱛᱛᱟ ᱨᱚᱠᱠᱷᱟ ᱞᱟᱹᱜᱤᱫ ᱛᱮᱦᱮᱧ ᱟᱱᱫᱳᱞᱚᱱ ᱨᱮ ᱟᱵᱚ ᱵᱚᱱ ᱦᱮᱡ ᱟᱠᱟᱱᱟ᱾ ᱮᱵᱚᱝ ᱥᱟᱹᱨᱤ ᱫᱷᱚᱨᱚᱢ ᱦᱚᱸ ᱡᱮ ᱵᱷᱟᱨᱚᱛ ᱫᱤᱥᱚᱢ ᱨᱮᱱᱟᱜ ᱢᱤᱫᱴᱟᱝ ᱯᱨᱟᱪᱤᱱᱚᱛᱚᱢᱚ ᱫᱷᱚᱨᱢᱚ ᱠᱟᱱᱟ, ᱦᱚᱸᱜᱼᱚ ᱱᱚᱣᱟ ᱠᱟᱛᱷᱟ ᱦᱚᱸ ᱠᱮᱱᱫᱨᱚ ᱥᱚᱨᱠᱟᱨ ᱴᱷᱮᱱ ᱟᱵᱚ ᱵᱚᱱ ᱩᱪᱟᱹᱲᱟᱭ ᱠᱟᱱᱟ᱾ ᱮᱵᱚᱝ ᱟᱵᱚ ᱫᱚ ᱯᱚᱥᱪᱤᱢ ᱵᱟᱝᱞᱟ ᱨᱮᱱ 11 ᱠᱳᱴᱤ ᱡᱚᱱᱚᱜᱚᱱᱟᱜ ᱥᱚᱢᱚᱨᱛᱷᱚᱱ ᱵᱚᱱ ᱧᱟᱢ ᱟᱠᱟᱫᱟ, ᱥᱟᱹᱨᱤ ᱫᱷᱚᱨᱚᱢ ᱡᱟᱛᱮ ᱠᱳᱰ ᱮ ᱧᱟᱢ ᱢᱟ᱾ ᱪᱤᱠᱟᱹᱛᱮ ᱩᱱᱤ ᱦᱚᱲᱟᱜ ᱥᱟᱯᱳᱨᱴ ᱮ ᱧᱟᱢ ᱠᱮᱫᱟ? ᱠᱟᱨᱚᱱ ᱚᱱᱟ ᱵᱤᱞ ᱫᱚ ᱚᱱᱮ ᱡᱮ ᱤᱭᱩᱱᱮᱱᱤᱢᱟᱥᱞᱤ ᱚᱱᱟ ᱜᱨᱚᱦᱚᱱ ᱮᱱᱟ, ᱠᱟᱛᱮ ᱥᱟᱱᱛᱟᱲᱟᱜ ᱫᱷᱚᱨᱚᱢ ᱫᱚ ᱥᱟᱹᱨᱤ ᱫᱷᱚᱨᱚᱢ, ᱟᱨ ᱳᱨᱟᱸᱣ, ᱢᱩᱱᱰᱟᱹ, ᱞᱟᱲᱠᱟ ᱥᱮ ᱮᱴᱟᱜ ᱮᱴᱟᱜ ᱟᱹᱫᱤᱵᱟᱹᱥᱤ ᱠᱚᱣᱟᱜ ᱫᱚ ᱥᱟᱨᱱᱟ ᱠᱟᱱᱟ, ᱱᱚᱣᱟ ᱯᱚᱥᱪᱤᱢ ᱵᱟᱝᱞᱟ ᱵᱤᱫᱷᱟᱱ ᱥᱚᱵᱷᱟ ᱨᱮ ᱯᱟᱥ ᱠᱟᱱᱟ᱾ ᱠᱟᱡᱮᱭ ᱱᱚᱰᱮ ᱚᱱᱟ ᱫᱟᱹᱵᱤ ᱦᱩᱭᱩᱜ ᱠᱟᱱᱟ, ᱫᱟᱹᱵᱤ ᱥᱟᱠᱟᱢ ᱨᱮ ᱱᱤᱭᱟᱹ ᱵᱟᱨᱭᱟ ᱡᱤᱱᱤᱥ ᱚᱞ ᱛᱟᱦᱮᱱᱟ᱾ ᱯᱨᱚᱛᱷᱚᱢᱚᱛᱚ, ᱥᱟᱱᱛᱟᱲ ᱫᱚ ᱥᱟᱱᱛᱟᱲᱤ ᱛᱮ ᱡᱟᱦᱟᱸᱭ ᱠᱚ ᱨᱚᱲᱟ, ᱩᱱᱠᱩ ᱥᱟᱱᱛᱟᱲᱟᱜ ᱫᱚ ᱥᱟᱹᱨᱤ ᱫᱷᱚᱨᱚᱢ ᱠᱟᱱ ᱛᱟᱠᱚᱣᱟ ᱫᱷᱚᱨᱚᱢ, ᱱᱚᱣᱟ ᱢᱤᱫᱴᱟᱝ᱾ ᱟᱨ ᱥᱟᱨᱱᱟ ᱠᱚᱣᱟᱜ ᱡᱟᱦᱟᱸ, ᱩᱱᱠᱩᱣᱟᱜ ᱢᱤᱫᱴᱟᱝ, ᱡᱮᱦᱮᱛᱩ ᱡᱷᱟᱲᱠᱷᱚᱸᱰ ᱵᱤᱫᱷᱟᱱ ᱥᱚᱵᱷᱟ ᱦᱚᱸᱭ ᱯᱟᱥ ᱠᱟᱫᱟ᱾ ᱚᱱᱟ ᱦᱚᱛᱮᱡ ᱛᱮ ᱟᱵᱚᱣᱟᱜ ᱫᱷᱚᱨᱚᱢ ᱤᱫᱤ ᱠᱟᱛᱮ ᱡᱟᱦᱟᱸ ᱠᱟᱛᱷᱟ ᱨᱟᱯᱟᱪᱟᱜ ᱧᱩᱛᱩᱢ ᱤᱫᱤ ᱠᱟᱛᱮ, ᱚᱱᱟᱴᱟᱜ ᱫᱚ ᱟᱹᱰᱤᱴᱟ ᱥᱚᱞᱦᱮ ᱠᱟᱱᱟ ᱢᱮᱱᱛᱮ ᱜᱮ ᱟᱞᱮ ᱫᱚᱞᱮ ᱢᱚᱱᱮᱭᱮᱫᱟ᱾ ᱤᱱᱟᱹᱜᱮ ᱠᱟᱛᱷᱟ᱾ ᱟᱭᱢᱟ ᱥᱟᱨᱦᱟᱣ ᱜᱚᱢᱠᱮ᱾ ᱟᱪᱪᱷᱟ, ᱟᱪᱪᱷᱟ᱾